Taken short. Nicely done by Astam, buying herself a yard. And is that a shot? It is! What a strike from Astam! That was intended. ᱡᱚᱦᱟᱨ ᱜᱟᱛᱮ ᱠᱚ, ᱱᱚᱣᱟ ᱥᱟᱱᱛᱟᱞᱤ ᱟᱠᱷᱲᱟ ᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱜᱩᱢᱞᱟ ᱡᱷᱟᱲᱠᱷᱚᱸᱰ ᱨᱤᱱᱤᱡ ᱟᱹᱫᱤᱵᱟᱹᱥᱤ ᱛᱤᱨᱞᱟᱹ ᱦᱚᱯᱚᱱ ᱚᱥᱴᱚᱢ ᱳᱨᱟᱸᱣ ᱫᱚ ᱵᱷᱟᱨᱚᱛᱤᱭᱚ ᱴᱤᱢ ᱨᱤᱱᱤᱡ ᱠᱟᱯᱛᱟᱱ ᱮ ᱵᱮᱱᱟᱣ ᱮᱱᱟᱭ᱾ किशुनपुर प्रखंड के बनारी गोर्रा टोली निवासी हीरा लाल उरांव की बेटी अस्तम उरांव का चयन भारतीय महिला फुटबॉल टीम में हुआ है। ᱯᱷᱤᱯᱟ ᱵᱤᱥᱥᱚᱠᱟᱯ ᱟᱱᱰᱟᱨ 17 ᱞᱟᱹᱜᱤᱫ ᱵᱷᱟᱨᱚᱛᱤᱭᱚ ᱢᱚᱦᱤᱞᱟ ᱯᱷᱩᱴᱵᱚᱞ ᱴᱤᱢ ᱠᱚ ᱜᱷᱳᱥᱚᱱᱟ ᱠᱮᱫᱼᱟ᱾ ᱴᱤᱢ ᱨᱤᱱᱤᱡ ᱠᱟᱯᱛᱟᱱ ᱫᱚ ᱜᱩᱢᱞᱟ ᱨᱤᱱᱤᱡ ᱵᱤᱥᱩᱱᱯᱩᱨ ᱯᱨᱚᱠᱷᱚᱸᱰ ᱵᱟᱲᱟᱨᱩ ᱜᱳᱨᱟ ᱴᱚᱞᱤ ᱨᱤᱱᱤᱡ ᱚᱥᱴᱚᱢ ᱳᱨᱟᱸᱣ ᱠᱚ ᱵᱮᱱᱟᱣ ᱠᱮᱫᱮᱭᱟ᱾ ᱢᱮᱱᱠᱷᱟᱱ ᱴᱤᱢ ᱨᱮᱫᱚ ᱡᱷᱟᱲᱠᱷᱚᱸᱰ ᱠᱷᱚᱱ ᱪᱷᱚᱴᱤ ᱠᱷᱤᱞᱟᱲᱤ ᱦᱚᱸᱠᱚ ᱪᱚᱭᱚᱱ ᱟᱠᱟᱫ ᱠᱚᱣᱟ᱾ ᱟᱱᱰᱟᱨ 17 ᱞᱟᱹᱜᱤᱫ ᱵᱷᱟᱨᱚᱛᱤᱭᱚ ᱢᱚᱦᱤᱞᱟ ᱯᱷᱩᱴᱵᱚᱞ ᱴᱤᱢ ᱨᱮ ᱚᱥᱴᱚᱢ ᱳᱨᱟᱸᱣ ᱫᱚ ᱠᱟᱯᱛᱟᱱ ᱠᱚ ᱵᱮᱱᱟᱣ ᱠᱮᱫᱮ ᱨᱮᱱᱟᱜ ᱠᱷᱚᱵᱚᱨ ᱧᱟᱢ ᱮᱱ ᱠᱷᱟᱱ ᱯᱩᱨᱟᱹ ᱡᱷᱟᱲᱠᱷᱚᱸᱰ ᱨᱮ ᱟᱨ ᱟᱹᱫᱤᱵᱟᱹᱥᱤ ᱦᱚᱲ ᱠᱚᱫᱚ ᱨᱟᱹᱥᱠᱟᱹ ᱛᱮᱠᱚ ᱪᱮᱦᱮᱞ ᱪᱮᱯᱮᱞ ᱮᱱᱟ᱾ ᱵᱷᱟᱨᱚᱛᱤᱭᱚ ᱴᱤᱢ ᱨᱮᱫᱚ ᱡᱷᱟᱲᱠᱷᱚᱸᱰ ᱨᱤᱱ ᱚᱥᱴᱚᱢ ᱳᱨᱟᱸᱣ, ᱱᱤᱛᱩ ᱞᱤᱱᱰᱟ, ᱚᱧᱡᱚᱞᱤ ᱢᱩᱱᱰᱟ, ᱚᱱᱤᱛᱟ ᱠᱩᱢᱟᱨᱤ, ᱯᱩᱨᱱᱤᱢᱟ ᱠᱩᱢᱟᱨᱤ ᱟᱨ ᱥᱩᱫᱷᱟ ᱚᱝᱠᱤᱛᱟ ᱛᱤᱨᱠᱤ ᱛᱮᱠᱚ ᱠᱚ ᱢᱮᱥᱟ ᱟᱠᱟᱫ ᱠᱚᱣᱟ᱾ ᱚᱥᱴᱚᱢ ᱳᱨᱟᱸᱣ ᱟᱨ ᱥᱩᱫᱷᱟ ᱚᱝᱠᱤᱛᱟ ᱛᱤᱨᱠᱤ ᱫᱚ ᱜᱩᱢᱞᱟ ᱨᱤᱱ ᱠᱟᱱᱟ ᱠᱤᱱ, ᱢᱮᱱᱠᱷᱟᱱ ᱱᱤᱛᱩ ᱞᱤᱱᱰᱟ, ᱚᱱᱤᱛᱟ ᱠᱩᱢᱟᱨᱤ ᱟᱨ ᱚᱧᱡᱚᱞᱤ ᱢᱩᱱᱰᱟ ᱫᱚ ᱨᱟᱸᱪᱤ ᱨᱤᱱ ᱠᱟᱱᱟ ᱠᱚ᱾ ᱯᱩᱨᱱᱤᱢᱟ ᱠᱩᱢᱟᱨᱤ ᱫᱚ ᱥᱤᱢᱰᱮᱸᱜᱟ ᱨᱤᱱᱤᱡ ᱠᱟᱱᱟᱭ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚ ᱛᱤᱨᱞᱟᱹ ᱟᱹᱫᱤᱵᱟᱹᱥᱤ ᱯᱩᱭᱞᱩ ᱵᱟᱨ ᱯᱷᱤᱯᱟ ᱵᱤᱥᱥᱚᱠᱟᱯ ᱟᱱᱰᱟᱨ 17 ᱯᱷᱩᱴᱵᱚᱞ ᱴᱤᱢ ᱨᱮ ᱠᱮᱯᱴᱮᱱ ᱞᱮᱠᱟᱛᱮ ᱡᱷᱟᱲᱠᱷᱚᱸᱰ ᱨᱤᱱᱤᱡ ᱠᱷᱤᱞᱟᱲᱤ ᱚᱥᱴᱚᱢ ᱳᱨᱟᱸᱣ ᱫᱚᱭ ᱵᱮᱱᱟᱣ ᱮᱱᱟᱭ᱾ ᱚᱥᱴᱚᱢ ᱳᱨᱟᱸᱣ ᱛᱟᱹᱠᱤᱱᱟᱜ ᱡᱟᱱᱟᱢ ᱫᱚ 5 ᱯᱷᱮᱵᱽᱨᱩᱣᱟᱨᱤ 2005 ᱨᱮᱠᱤᱱ ᱡᱟᱱᱟᱢ ᱟᱠᱟᱱᱟ᱾ ᱱᱩᱠᱤᱱᱟᱜ ᱟᱹᱛᱩ ᱫᱤᱥᱚᱢ ᱫᱚ ᱵᱟᱱᱟᱨᱤ ᱜᱳᱨᱟᱴᱚᱞᱤ, ᱯᱨᱚᱠᱷᱚᱸᱰ ᱫᱚ ᱵᱤᱥᱩᱱᱯᱩᱨ, ᱡᱤᱞᱟ ᱫᱚ ᱜᱩᱢᱞᱟ ᱟᱨ ᱡᱷᱟᱲᱠᱷᱚᱸᱰ ᱯᱚᱱᱚᱛ ᱨᱮᱠᱤᱱ ᱡᱟᱱᱟᱢ ᱟᱠᱟᱱᱟ᱾ ᱟᱯᱟᱛ ᱧᱩᱛᱩᱢ ᱫᱚ ᱦᱤᱨᱟ ᱳᱨᱟᱸᱣ ᱟᱨ ᱮᱸᱜᱟᱛ ᱧᱩᱛᱩᱢ ᱫᱚ ᱛᱟᱨᱟ ᱫᱮᱵᱤ ᱠᱟᱱᱟ᱾ ᱵᱟᱱᱟᱨ ᱦᱚᱲ ᱜᱮᱠᱤᱱ ᱢᱚᱡᱽᱫᱩᱨᱤᱭᱟᱹ᱾ ᱟᱹᱛᱩ ᱨᱮ ᱠᱚᱢ ᱫᱷᱟᱨᱟ ᱜᱮ ᱵᱟᱹᱫᱽ ᱠᱚᱫᱚ ᱢᱮᱱᱟᱜ ᱛᱟᱠᱚᱣᱟ᱾ ᱠᱷᱮᱛᱤ ᱵᱟᱲᱤ ᱥᱮ ᱪᱟᱥᱵᱟᱥ ᱛᱮᱜᱮ ᱡᱤᱭᱚᱱ ᱠᱚ ᱠᱷᱟᱸᱰᱟᱣᱟ᱾ ᱱᱩᱠᱩ ᱫᱚ ᱢᱚᱬᱮ ᱵᱚᱭᱦᱟ ᱟᱨ ᱢᱤᱥᱨᱟ ᱢᱮᱱᱟᱜ ᱠᱚᱣᱟ᱾ ᱯᱩᱱᱭᱟᱹ ᱵᱚᱦᱚᱱ ᱟᱨ ᱢᱤᱫᱴᱟᱝ ᱵᱚᱭᱦᱟ ᱢᱮᱱᱟᱭᱟ᱾ ᱱᱩᱱᱟᱹᱜ ᱜᱟᱱ ᱜᱤᱫᱽᱨᱟᱹ ᱠᱚ ᱛᱟᱦᱮᱸ ᱠᱟᱛᱮ ᱦᱚᱸ ᱟᱡ ᱵᱟᱵᱟ ᱫᱚ ᱵᱮᱥ ᱫᱷᱟᱨᱟ ᱜᱮ ᱯᱟᱲᱦᱟᱣ ᱦᱚᱪᱚᱭᱮᱫ ᱠᱚᱣᱟ᱾ ᱫᱟᱜ ᱢᱟᱹᱰᱤ ᱠᱚ ᱡᱚᱢ ᱠᱟᱛᱮ ᱜᱮ ᱡᱚᱛᱚ ᱜᱤᱫᱽᱨᱟᱹ ᱠᱚ ᱦᱟᱨᱟ ᱵᱩᱨᱩᱭᱮᱫ ᱠᱚᱣᱟ᱾ ᱞᱚᱜᱚᱱ ᱟᱨ ᱢᱮᱦᱱᱚᱛ ᱛᱮᱜᱮ ᱚᱥᱴᱚᱢ ᱳᱨᱟᱸᱣ ᱛᱟᱹᱠᱤᱱ ᱫᱚ ᱟᱹᱠᱤᱱᱟᱜ ᱢᱩᱠᱟᱢ ᱠᱤᱱ ᱧᱟᱢ ᱟᱠᱟᱫᱼᱟ᱾ ᱚᱥᱴᱚᱢ ᱳᱨᱟᱸᱣ ᱛᱮᱠᱚᱣᱟᱜ ᱯᱚᱨᱤᱵᱟᱨ ᱫᱚ ᱦᱟᱥᱟ ᱚᱲᱟᱜ ᱠᱟᱱ ᱛᱟᱠᱚᱣᱟ᱾ ᱥᱚᱨᱠᱟᱨᱤ ᱥᱩᱵᱤᱫᱷᱟ ᱧᱩᱛᱩᱢ ᱛᱮᱫᱚ ᱠᱷᱟᱹᱞᱤ ᱨᱟᱥᱚᱱ ᱠᱟᱨᱰ ᱜᱮ ᱢᱮᱱᱟᱜᱼᱟ᱾ ᱴᱟᱠᱟ ᱯᱩᱭᱥᱟᱹ ᱠᱚ ᱰᱷᱮᱨ ᱵᱟᱝᱛᱮ ᱯᱟᱠᱟ ᱚᱲᱟᱜ ᱫᱚ ᱵᱟᱠᱚ ᱵᱮᱱᱟᱣ ᱫᱟᱲᱮᱭᱟᱜ ᱠᱟᱱᱟ᱾ ᱚᱥᱴᱚᱢ ᱳᱨᱟᱸᱣ ᱫᱚ ᱜᱤᱫᱽᱨᱟᱹ ᱠᱷᱚᱱ ᱜᱮ ᱠᱷᱮᱞ ᱪᱮᱛᱟᱱ ᱨᱮᱫᱚ ᱢᱚᱱᱮ ᱢᱮᱱᱟᱜ ᱛᱟᱭᱟ᱾ ᱟᱛᱳ ᱨᱮᱜᱮ ᱯᱩᱭᱞᱩ ᱥᱤᱠᱪᱷᱟ ᱦᱟᱛᱟᱣ ᱡᱚᱠᱷᱚᱱ ᱠᱷᱚᱱ ᱜᱮ ᱩᱱᱤ ᱫᱚ ᱯᱷᱩᱴᱵᱚᱞ ᱮ ᱠᱷᱮᱞ ᱛᱟᱦᱮᱸᱫ᱾ ᱢᱮᱱᱠᱷᱟᱱ ᱠᱷᱮᱞ ᱪᱮᱛᱟᱱ ᱨᱮ ᱩᱱᱤ ᱫᱚ ᱡᱩᱱᱩᱱ ᱫᱚ ᱱᱩᱱᱟᱹᱜ ᱛᱟᱦᱮᱸ ᱠᱟᱱ ᱛᱟᱭᱟ ᱡᱮ ᱩᱱᱤ ᱫᱚ ᱩᱵᱟᱹᱲ ᱠᱷᱟᱵᱚᱲ ᱵᱟᱹᱫᱽ ᱨᱮᱦᱚᱸ ᱜᱟᱛᱮ ᱠᱩᱲᱤ ᱠᱚ ᱥᱟᱶ ᱯᱷᱩᱴᱵᱚᱞ ᱮ ᱠᱷᱮᱞ ᱛᱟᱦᱮᱸᱫ᱾ ᱱᱚᱣᱟ ᱜᱮ ᱩᱱᱠᱤᱱᱟᱜ ᱥᱚᱯᱷᱚᱞᱛᱟ ᱠᱟᱱᱟ ᱡᱮ ᱡᱟᱦᱟᱸ ᱨᱮ ᱥᱮᱴᱮᱨᱚᱜ ᱞᱟᱹᱜᱤᱫ ᱡᱚᱛᱚ ᱦᱚᱲ ᱠᱩᱠᱢᱩ ᱠᱚ ᱧᱮᱞᱟ᱾ ᱦᱮᱢᱚᱱᱛ ᱥᱚᱨᱮᱱ ᱛᱟᱹᱠᱤᱱ ᱠᱤᱱ ᱢᱮᱱ ᱦᱚᱪᱚ ᱟᱠᱟᱫᱼᱟ ᱡᱮ ᱡᱷᱟᱲᱠᱷᱚᱸᱰ ᱨᱮᱱ ᱵᱤᱴᱤ ᱠᱚᱦᱚᱸ ᱯᱚᱱᱚᱛ ᱨᱮᱱᱟᱜ ᱧᱩᱛᱩᱢ ᱥᱮ ᱢᱟᱱ ᱥᱚᱱᱢᱟᱱ ᱠᱚ ᱵᱟᱲᱦᱟᱣ ᱮᱫᱟ᱾ ᱱᱚᱣᱟ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱ ᱦᱚᱸ ᱟᱹᱰᱤ ᱢᱟᱨᱟᱝ ᱡᱳᱜᱽᱫᱟᱱ ᱠᱤᱱ ᱮᱢ ᱟᱠᱟᱫᱼᱟ᱾ ᱩᱱᱠᱤᱱᱟᱜ ᱯᱨᱚᱭᱟᱥ ᱦᱚᱸ ᱢᱮᱱᱟᱜᱼᱟ᱾ ᱥᱟᱞ 2021 ᱨᱮ ᱯᱷᱤᱯᱟ ᱟᱱᱰᱟᱨ 17 ᱵᱤᱥᱥᱚᱠᱟᱯ ᱦᱩᱭᱩᱜᱼᱟ ᱢᱮᱱᱛᱮ ᱚᱱᱟ ᱞᱟᱹᱜᱤᱫ ᱵᱷᱟᱨᱚᱛᱤᱭᱚ ᱴᱤᱢ ᱨᱮ ᱪᱩᱱᱟᱹᱣ ᱟᱠᱟᱱ ᱠᱚ ᱡᱷᱟᱲᱠᱷᱚᱸᱰ ᱨᱮᱱ ᱠᱷᱤᱞᱟᱲᱤ ᱠᱚᱫᱚ ᱜᱳᱣᱟ ᱠᱷᱚᱱ ᱦᱮᱡ ᱨᱩᱣᱟᱹᱲ ᱦᱩᱭᱮᱱ ᱛᱟᱠᱚᱣᱟ᱾ ᱠᱷᱤᱞᱟᱲᱤ ᱠᱚᱣᱟᱜ ᱟᱨᱛᱷᱤᱠ ᱥᱛᱷᱤᱛᱤ ᱠᱷᱟᱨᱟᱯ ᱜᱮ ᱛᱟᱦᱮᱸ ᱠᱟᱱᱟ᱾ ᱥᱤᱨᱟᱹ ᱢᱚᱱᱛᱨᱤᱭᱟᱜ ᱜᱚᱲᱚ ᱥᱚᱯᱚᱦᱚᱫ ᱛᱮ ᱯᱷᱤᱯᱟ ᱯᱨᱚᱛᱤᱡᱳᱜᱤᱛᱟ ᱨᱮ ᱪᱩᱱᱟᱹᱣ ᱟᱠᱟᱱ ᱠᱷᱤᱞᱟᱲᱤ ᱠᱚᱣᱟᱜ ᱴᱨᱮᱱᱤᱝ ᱨᱮᱱᱟᱜ ᱵᱮᱵᱚᱥᱛᱷᱟ ᱫᱚ ᱠᱷᱮᱞ ᱵᱤᱵᱷᱟᱜᱽ ᱠᱚᱭ ᱢᱮᱛᱟᱜ ᱠᱚᱣᱟ᱾ ᱡᱚᱛᱚ ᱠᱷᱤᱞᱟᱲᱤ ᱨᱟᱸᱪᱤ ᱨᱮ ᱟᱹᱜᱩ ᱠᱟᱛᱮ ᱨᱟᱡᱽᱠᱤᱭᱚ ᱚᱛᱤᱛᱷᱤ ᱨᱮᱠᱚ ᱫᱚᱦᱚ ᱠᱮᱫ ᱠᱚᱣᱟ᱾ ᱨᱟᱥᱴᱨᱤᱭᱚ ᱴᱤᱢ ᱨᱮᱱᱟᱜ ᱢᱮᱱᱩ ᱞᱮᱠᱟᱛᱮ ᱡᱚᱢ ᱨᱮᱱᱟᱜ ᱵᱮᱵᱚᱥᱛᱷᱟ ᱟᱨ ᱠᱮᱢᱯ ᱞᱟᱹᱜᱤᱫ ᱢᱚᱨᱟᱵᱟᱫᱤ ᱯᱷᱩᱴᱵᱚᱞ ᱥᱴᱮᱰᱤᱭᱟᱢ ᱨᱮ ᱢᱚᱭᱫᱟᱱ ᱟᱨ ᱵᱟᱨᱭᱟ ᱠᱳᱪ ᱨᱮᱱᱟᱜ ᱮ ᱵᱮᱵᱚᱥᱛᱷᱟ ᱠᱮᱜᱼᱟᱭ᱾ ᱤᱱᱟᱹ ᱯᱚᱨᱮ ᱵᱤᱥᱥᱚ ᱥᱛᱚᱨᱤᱭᱚ ᱯᱨᱚᱥᱤᱠᱠᱷᱚᱱ ᱨᱮᱱᱟᱜ ᱥᱩᱵᱤᱫᱷᱟ ᱞᱟᱹᱜᱤᱫ ᱡᱟᱢᱥᱮᱫᱽᱯᱩᱨ ᱨᱮ ᱥᱤᱨᱟᱹ ᱢᱚᱱᱛᱨᱤ ᱛᱤᱠᱤᱱᱟᱜ ᱢᱮᱱ ᱛᱮᱜᱮ ᱠᱚ ᱮᱢᱟᱜ ᱠᱚᱣᱟ, ᱡᱟᱦᱟᱸ ᱨᱮ 10 ᱪᱟᱸᱫᱚ ᱫᱷᱟᱹᱵᱤᱡ ᱵᱷᱟᱨᱚᱛᱤᱭᱚ ᱴᱤᱢ ᱫᱚ ᱣᱟᱨᱞᱰ ᱠᱟᱯ ᱞᱟᱹᱜᱤᱫ ᱯᱨᱚᱥᱤᱠᱠᱷᱚᱱ ᱠᱚ ᱦᱟᱛᱟᱣ ᱠᱮᱜᱼᱟ᱾ ᱵᱷᱟᱨᱚᱛᱤᱭᱚ ᱴᱤᱢ ᱨᱮᱠᱚ ᱢᱮᱥᱟ ᱟᱠᱟᱱ ᱩᱱᱠᱩ ᱜᱮ ᱡᱷᱟᱲᱠᱷᱚᱸᱰ ᱨᱮᱱᱟᱜ ᱟᱨ ᱟᱵᱚ ᱟᱹᱫᱤᱵᱟᱹᱥᱤ ᱠᱚᱣᱟᱜ ᱢᱟᱹᱱ ᱥᱚᱱᱢᱟᱱ ᱠᱚ ᱵᱟᱲᱦᱟᱣᱮᱫᱼᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾